ᱛᱮᱦᱮᱧ ᱥᱟᱱᱟᱢ ᱠᱷᱮᱨᱣᱟᱲ ᱠᱚ ᱛᱟᱞᱟᱨᱮ ᱠᱳᱨᱳᱱᱟ ᱵᱮᱢᱟᱨ ᱟᱡᱟᱨ ᱨᱮᱱᱟᱜ ᱥᱟᱱᱟᱢ ᱦᱚᱲ ᱜᱮ ᱵᱚᱛᱚᱨ ᱠᱚ ᱟᱹᱭᱠᱟᱹᱣᱮᱫᱼᱟ᱾ ᱱᱚᱣᱟᱛᱮ ᱥᱟᱱᱟᱢ ᱠᱷᱮᱨᱣᱟᱲ ᱠᱚ ᱵᱟᱝ ᱵᱚᱛᱚᱨ ᱠᱟᱛᱮᱫ ᱱᱚᱣᱟ ᱥᱟᱢᱟᱝ ᱠᱟᱛᱮᱫ ᱱᱚᱣᱟ ᱥᱟᱞᱟᱜ ᱥᱟᱦᱟᱥ ᱠᱟᱛᱮᱫ ᱱᱚᱣᱟ ᱪᱮᱫ ᱞᱮᱠᱟᱛᱮ ᱵᱟᱝ ᱧᱟᱢ ᱵᱚᱱᱟ, ᱟᱵᱚ ᱴᱷᱮᱱ ᱵᱟᱝ ᱥᱮᱴᱮᱨᱚᱜᱼᱟ, ᱚᱱᱟ ᱜᱮ ᱟᱵᱚ ᱵᱚᱱ ᱨᱤᱠᱟᱹᱭ ᱢᱟ᱾ ᱱᱚᱣᱟ ᱨᱮᱱᱟᱜ ᱛᱤᱱᱟᱹᱝ ᱜᱟᱱ ᱠᱟᱹᱢᱤ ᱦᱚᱨᱟ ᱡᱟᱦᱟᱸ ᱠᱤ ᱱᱟᱥᱮᱱᱟᱜ ᱥᱚᱪᱮᱛᱚᱱ ᱛᱟᱦᱮᱸ ᱞᱮᱱᱠᱷᱟᱱ ᱜᱮ ᱱᱚᱣᱟ ᱵᱮᱢᱟᱨ ᱫᱚ ᱵᱟᱝ ᱧᱟᱧᱟᱢᱟ᱾ ᱱᱚᱣᱟ ᱵᱮᱢᱟᱨ ᱫᱚ ᱚᱠᱚᱭ ᱠᱚ ᱛᱤᱱᱟᱹᱝ ᱠᱚ ᱵᱚᱛᱚᱨᱚᱜ ᱠᱟᱱᱟ, ᱩᱱᱠᱩ ᱜᱮ ᱢᱚᱱᱮ ᱵᱷᱤᱛᱤᱨ ᱨᱮ ᱫᱷᱟᱫᱚᱥ ᱵᱮᱱᱟᱜ ᱠᱟᱱ ᱛᱟᱠᱚᱣᱟ᱾ ᱟᱨ ᱱᱚᱣᱟ ᱫᱷᱟᱫᱚᱥ ᱛᱮᱜᱮ ᱩᱱᱠᱩᱣᱟᱜ ᱦᱚᱲᱢᱚ ᱨᱮ ᱡᱟᱦᱟᱸ ᱯᱨᱚᱛᱤᱨᱳᱫᱷ ᱠᱷᱚᱢᱚᱛᱟ ᱛᱟᱦᱮᱱᱟ, ᱚᱱᱟ ᱯᱨᱚᱛᱤᱨᱳᱫᱷ ᱠᱷᱚᱢᱚᱛᱟ ᱫᱚ ᱠᱚᱢᱚᱜ ᱠᱟᱱ ᱛᱟᱠᱚᱣᱟ᱾ ᱚᱱᱟᱛᱮ ᱵᱟᱝ ᱵᱚᱛᱚᱨ ᱠᱟᱛᱮᱫ ᱟᱨ ᱵᱟᱝ ᱵᱚᱛᱚᱨ ᱠᱟᱛᱮᱫ ᱡᱟᱛᱮ ᱱᱚᱣᱟ ᱪᱮᱫ ᱞᱮᱠᱟᱛᱮ ᱵᱚᱱ ᱴᱮᱠᱟᱣ ᱫᱟᱨᱟᱢᱟ, ᱚᱱᱟ ᱨᱮᱱᱟᱜ ᱜᱮᱵᱚᱱ ᱨᱤᱠᱟᱹᱭᱟ᱾ ᱨᱤᱠᱟᱹ ᱨᱮᱱᱟᱜ ᱫᱚ ᱱᱚᱣᱟ ᱠᱟᱱᱟ, ᱵᱟᱡᱟᱨ ᱦᱟᱡᱟᱨ ᱨᱮᱱᱟᱜ ᱡᱚᱢ ᱧᱩ ᱫᱚ ᱟᱞᱚᱵᱚᱱ ᱠᱚᱨᱟᱣ ᱢᱟ᱾ ᱡᱟᱦᱟᱸ ᱚᱲᱟᱜ ᱨᱮᱵᱚᱱ ᱵᱮᱱᱟᱣᱟ, ᱚᱱᱟ ᱜᱮᱵᱚᱱ ᱡᱚᱢ ᱧᱩᱭ ᱢᱟ᱾ ᱚᱱᱟ ᱥᱟᱞᱟᱜ ᱛᱮ ᱡᱟᱦᱟᱱᱟᱜ ᱜᱮ ᱟᱵᱚ ᱵᱟᱡᱟᱨ ᱠᱷᱚᱱ ᱵᱚᱱ ᱟᱹᱜᱩᱭᱟ, ᱚᱱᱟ ᱞᱚᱞᱚ ᱫᱟᱜ ᱛᱮ ᱡᱮᱢᱚᱱ ᱟᱹᱨᱩᱵ ᱯᱷᱟᱨᱪᱟ ᱧᱚᱜ ᱠᱟᱛᱮᱫ ᱵᱚᱱ ᱡᱚᱵᱮ ᱧᱚᱜ ᱠᱟᱛᱮᱫ, ᱡᱟᱛᱮ ᱚᱱᱟᱨᱮ ᱡᱟᱦᱟᱸ ᱡᱟᱨᱢ ᱠᱚ ᱛᱟᱦᱮᱱᱟ, ᱵᱟᱝ ᱩᱱᱠᱩ ᱠᱚ ᱜᱩᱡᱩᱜ ᱢᱟ, ᱤᱱᱠᱟᱹ ᱟᱹᱨᱩᱵ ᱯᱷᱟᱨᱪᱟ ᱠᱟᱛᱮᱫ ᱚᱱᱟ ᱵᱚᱱ ᱩᱛᱩᱭ ᱢᱟ, ᱵᱟᱝ ᱵᱚᱱ ᱡᱚᱢ ᱢᱟ᱾ ᱥᱚᱨᱟᱥᱚᱨᱤ ᱵᱟᱡᱟᱨ ᱠᱷᱚᱱ ᱟᱹᱜᱩ ᱠᱟᱛᱮᱫ ᱫᱚ ᱟᱞᱚᱵᱚᱱ ᱡᱚᱢ ᱢᱟ᱾ ᱱᱚᱣᱟ ᱦᱚᱲᱢᱚ ᱨᱮ ᱡᱟᱦᱟᱸ ᱵᱚᱱ ᱦᱚᱨᱚᱜ ᱵᱟᱸᱫᱮᱭᱮᱫᱼᱟ, ᱚᱱᱟ ᱠᱚ ᱴᱷᱤᱠ ᱫᱷᱟᱨᱟ ᱥᱟᱯᱷᱟ ᱥᱩᱛᱨᱟᱹ ᱵᱚᱱ ᱫᱚᱦᱚᱭ ᱢᱟ᱾ ᱛᱤ ᱠᱚ, ᱡᱟᱸᱜᱟ ᱠᱚ ᱟᱨ ᱢᱮᱫᱦᱟ ᱠᱚ ᱵᱚᱱ ᱟᱹᱨᱩᱵ ᱯᱷᱟᱨᱪᱟᱜ ᱢᱟ ᱥᱚᱢᱚᱭ ᱥᱚᱢᱚᱭ ᱨᱮ, ᱡᱮᱢᱚᱱ 2 ᱜᱷᱚᱱᱴᱟ ᱨᱮ ᱢᱤᱫ ᱫᱷᱟᱣ ᱚᱱᱠᱟ᱾ ᱛᱟᱦᱚᱞᱮ ᱠᱷᱟᱱ ᱜᱮ ᱵᱟᱡᱟᱨ ᱦᱟᱡᱟᱨ ᱨᱮ ᱚᱠᱚᱭ ᱠᱚᱵᱚᱱ ᱫᱟᱬᱟᱱ ᱠᱟᱱᱟ, ᱩᱱᱠᱩ ᱠᱚ ᱚᱱᱟ ᱵᱮᱢᱟᱨ ᱵᱟᱝ ᱧᱟᱢ ᱵᱚᱱᱟ᱾ ᱡᱮᱢᱚᱱ ᱵᱟᱥ ᱨᱮ, ᱴᱨᱮᱱ ᱨᱮ, ᱢᱮᱴᱨᱳ ᱨᱮ, ᱟᱨ ᱱᱚᱣᱟ ᱦᱟᱴ ᱨᱮ, ᱵᱟᱴ ᱨᱮ ᱦᱟᱹᱱᱤ ᱱᱟᱹᱭ ᱥᱟᱞᱟᱜ ᱡᱮ ᱧᱟᱯᱟᱢᱚᱜ ᱠᱟᱱᱟ ᱵᱚᱱ, ᱜᱟᱯᱟᱞ ᱢᱟᱨᱟᱜ ᱠᱟᱱᱟ ᱵᱚᱱ, ᱚᱱᱟ ᱦᱚᱸ ᱠᱟᱹᱴᱤᱡ ᱪᱩᱞᱩᱝ ᱟᱵᱚ ᱵᱚᱱ ᱥᱟᱺᱜᱤᱧ ᱵᱚᱱ ᱫᱚᱦᱚᱭ ᱢᱟ᱾ ᱤᱱᱟᱹ ᱠᱷᱟᱱ ᱜᱮ ᱟᱵᱚ ᱩᱱᱟᱹᱝ ᱞᱚᱜᱚᱱ ᱱᱚᱣᱟ ᱡᱟᱦᱟᱸ ᱵᱷᱟᱭᱨᱟᱥ ᱠᱚ ᱢᱮᱱᱮᱜᱼᱟ, ᱚᱱᱟ ᱵᱟᱝ ᱧᱟᱢ ᱵᱚᱱᱟ᱾ ᱱᱚᱣᱟ ᱫᱚ ᱡᱟᱹᱥᱛᱤ ᱠᱟᱭᱛᱮ ᱚᱠᱚᱭ ᱫᱤᱱᱟᱹᱢ ᱵᱟᱡᱟᱨ ᱥᱮᱫ ᱠᱚ ᱦᱤᱡᱩᱜ ᱠᱟᱱᱟ, ᱫᱤᱱᱟᱹᱢ ᱵᱟᱡᱟᱨ ᱨᱮ 12 ᱜᱷᱚᱱᱴᱟ ᱞᱮᱠᱟ ᱠᱚ ᱛᱟᱦᱮᱱ ᱠᱟᱱᱟ, ᱩᱱᱠᱩ ᱦᱚᱲ ᱜᱮ ᱠᱟᱹᱴᱤᱡ ᱥᱟᱵᱫᱷᱟᱱ ᱠᱚ ᱛᱟᱦᱮᱸ ᱞᱮᱱ ᱠᱷᱟᱱ ᱜᱮ ᱦᱩᱭᱩᱜᱼᱟ᱾ ᱟᱨ ᱟᱹᱛᱩ ᱫᱤᱥᱚᱢ ᱨᱮ ᱫᱚ ᱟᱵᱚᱣᱟᱜ ᱫᱚ ᱦᱚᱲ ᱥᱟᱞᱟᱜ ᱵᱟᱝ ᱢᱟᱹᱱᱢᱤ ᱥᱟᱞᱟᱜ ᱥᱩᱨ ᱥᱩᱯᱩᱨ ᱥᱚᱢᱯᱚᱨᱠᱚ ᱫᱚ ᱢᱟᱱᱮ ᱫᱚ ᱵᱟᱭ ᱛᱟᱦᱮᱱᱟ᱾ ᱚᱱᱟᱛᱮ ᱟᱹᱛᱩ ᱫᱤᱥᱚᱢ ᱨᱮᱱ ᱦᱚᱲ ᱫᱚ ᱩᱱᱟᱹᱝ ᱞᱚᱜᱚᱱ ᱫᱚ ᱱᱚᱣᱟ ᱵᱮᱢᱟᱨ ᱫᱚ ᱵᱟᱝ ᱧᱟᱢ ᱠᱚᱣᱟ᱾ ᱚᱱᱟ ᱞᱟᱹᱜᱤᱫ ᱛᱮ ᱟᱹᱛᱩ ᱫᱤᱥᱚᱢ ᱨᱮᱱ ᱦᱚᱲ ᱫᱚ ᱵᱚᱛᱚᱨᱚᱜ ᱨᱮᱱᱟᱜ ᱫᱚ ᱪᱮᱫ ᱦᱚᱸ ᱵᱟᱝ ᱠᱟᱱᱟ᱾ ᱱᱚᱣᱟ ᱡᱟᱹᱥᱛᱤ ᱞᱚᱞᱚ ᱨᱮ ᱫᱚ ᱱᱚᱣᱟ ᱵᱷᱟᱭᱨᱟᱥ ᱵᱟᱭ ᱧᱟᱧᱟᱢᱟ ᱢᱮᱱᱛᱮ ᱠᱚ ᱢᱮᱱ ᱦᱚᱪᱚᱭᱮᱫᱼᱟ᱾ ᱟᱨ ᱡᱟᱦᱟᱸ ᱠᱚ ᱞᱟᱹᱭᱮᱫᱼᱟ ᱡᱮ ᱨᱮᱭᱟᱲ ᱡᱟᱭᱜᱟ ᱨᱮᱦᱚᱸ ᱠᱚ ᱧᱟᱢᱮᱫ ᱠᱚᱜᱮᱭᱟ, ᱞᱚᱞᱚ ᱡᱟᱭᱜᱟ ᱨᱮᱦᱚᱸ ᱧᱟᱢᱮᱫ ᱠᱚᱜᱮᱭᱟ᱾ ᱟᱨ ᱛᱚ ᱚᱱᱟ ᱞᱮᱠᱟ ᱦᱤᱥᱟᱹᱵ ᱛᱮ ᱟᱵᱚ ᱠᱚ ᱴᱷᱤᱠ ᱧᱚᱜ ᱠᱟᱹᱴᱤᱡ ᱵᱚᱱ ᱡᱚᱛᱚᱱ ᱞᱮᱱᱠᱷᱟᱱ ᱜᱮ ᱱᱚᱣᱟ ᱵᱮᱢᱟᱨ ᱫᱚ ᱵᱟᱭ ᱧᱟᱢ ᱵᱚᱱᱟ᱾ ᱜᱤᱫᱽᱨᱟᱹ ᱠᱚ ᱱᱚᱜᱼᱚᱭ ᱠᱟᱹᱴᱤᱡ ᱜᱤᱫᱽᱨᱟᱹ ᱠᱚ ᱡᱮᱢᱚᱱ ᱵᱟᱡᱟᱨ ᱨᱮᱱᱟᱜ ᱡᱚᱢ ᱯᱚᱦᱚᱴᱚᱠᱟ ᱢᱮᱱᱟᱜ ᱠᱚᱣᱟ, ᱩᱱᱠᱩ ᱠᱚ ᱚᱱᱟ ᱠᱷᱚᱱ ᱠᱟᱹᱴᱤᱡ ᱪᱩᱞᱩᱝ ᱥᱟᱺᱜᱤᱧ ᱨᱮᱵᱚᱱ ᱫᱚᱦᱚ ᱠᱚᱢᱟ᱾ ᱤᱱᱟᱹ ᱠᱷᱟᱱ ᱜᱮ ᱡᱟᱦᱟᱸ ᱵᱟᱡᱟᱨ ᱨᱮ ᱚᱠᱟ ᱠᱚ ᱦᱟᱴ ᱟᱠᱟᱜᱼᱟ, ᱵᱟᱝ ᱫᱚᱠᱟᱱ ᱨᱮ ᱢᱮᱱᱟᱜᱼᱟ, ᱚᱱᱟ ᱨᱮᱦᱚᱸ ᱡᱩᱫᱤ ᱡᱟᱦᱟᱸᱭ ᱪᱟᱯᱚ ᱦᱚᱴᱚ ᱠᱟᱣᱟᱭ, ᱛᱟᱦᱚᱞᱮ ᱠᱷᱟᱱ ᱫᱚ ᱚᱱᱟ ᱨᱮᱦᱚᱸ ᱚᱱᱟ ᱵᱷᱟᱭᱨᱟᱥ ᱦᱤᱡᱩᱜ ᱨᱮᱱᱟᱜ ᱥᱚᱢᱵᱷᱟᱵᱚᱱᱟ ᱢᱮᱱᱟᱜᱼᱟ᱾ ᱚᱱᱟᱛᱮ ᱵᱟᱡᱟᱨ ᱠᱚᱨᱮᱱᱟᱜ ᱡᱤᱱᱤᱥ ᱫᱚ ᱟᱵᱚ ᱠᱟᱹᱴᱤᱡ ᱜᱤᱫᱽᱨᱟᱹ ᱠᱚ ᱫᱚ ᱟᱞᱚᱵᱚᱱ ᱵᱮᱣᱦᱟᱨ ᱢᱟ, ᱪᱮᱫᱟᱜ ᱩᱱᱠᱩᱣᱟᱜ ᱦᱚᱲᱢᱚ ᱨᱮ ᱯᱨᱚᱛᱤᱨᱳᱫᱷ ᱠᱷᱚᱢᱚᱛᱟ ᱛᱟᱠᱚ ᱠᱚᱢ ᱜᱮᱭᱟ, ᱚᱱᱟᱛᱮ ᱞᱚᱜᱚᱱᱮ ᱟᱴᱟᱠ ᱫᱟᱲᱮᱭᱟᱠᱚᱣᱟ᱾ ᱫᱚ ᱚᱱᱟ ᱞᱟᱹᱜᱤᱫ ᱛᱮ ᱥᱟᱱᱟᱢ ᱠᱚᱴᱷᱮᱱ ᱤᱧ ᱯᱟᱦᱴᱟ ᱠᱷᱚᱱ ᱱᱮᱦᱚᱨ ᱟᱨᱫᱟᱥ ᱛᱟᱦᱮᱸᱭᱮᱱᱟ, ᱱᱚᱣᱟ ᱞᱟᱹᱜᱤᱫ ᱪᱮᱦᱜᱟ ᱵᱚᱱ ᱛᱟᱦᱮᱱ ᱢᱟ, ᱪᱤᱨᱜᱟᱹᱞ ᱵᱚᱱ ᱛᱟᱦᱮᱱ ᱢᱟ᱾ ᱢᱟ ᱛᱟᱦᱚᱞᱮ ᱡᱚᱦᱟᱨ᱾